ᱛᱚ ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱟᱹᱰᱤ ᱟᱭᱢᱟ ᱫᱤᱱ ᱯᱚᱨ ᱢᱤᱫᱴᱟᱝ, ᱪᱮᱫ ᱤᱧ ᱞᱟᱹᱭᱟ, ᱞᱚᱝ ᱵᱷᱤᱰᱤᱭᱳ ᱛᱤᱧ ᱦᱮᱡ ᱟᱠᱟᱱᱟ᱾ ᱚᱱᱠᱟ ᱫᱚ ᱪᱮᱫ ᱦᱚᱸ ᱵᱟᱝ, ᱛᱮᱦᱮᱧ ᱛᱷᱚᱲᱟ ᱠᱷᱮᱞ ᱢᱮᱱᱟᱜᱼᱟ ᱟᱞᱮ ᱱᱚᱰᱮ᱾ ᱛᱚ ᱚᱱᱠᱟ ᱫᱚ ᱠᱷᱮᱞ ᱠᱚᱫᱚ ᱪᱟᱞᱟᱣ, ᱢᱟᱱᱮ ᱠᱷᱮᱞ ᱧᱮᱞ ᱪᱟᱞᱟᱣ ᱛᱚ ᱵᱟᱝ ᱦᱩᱭᱩᱜ ᱜᱮᱭᱟ᱾ ᱛᱚ ᱪᱮᱫ ᱠᱷᱮᱞ ᱠᱚᱦᱚᱸ ᱡᱚᱛᱚᱧ ᱞᱟᱹᱭ ᱟᱯᱮᱭᱟ᱾ ᱛᱚ ᱱᱤᱛᱚᱜ ᱟᱯᱟᱛᱚᱛᱚ ᱦᱟᱸᱜ ᱞᱤᱧ ᱦᱮᱡ ᱟᱠᱟᱱᱟ ᱟᱹᱞᱤᱧ ᱠᱮᱱᱴᱤᱱ, ᱚᱱᱛᱮ ᱨᱮ ᱛᱟᱞᱮ ᱠᱮᱱᱴᱤᱱ᱾ ᱛᱚ ᱡᱚᱢ ᱞᱮᱜᱮ ᱞᱤᱧ᱾ ᱩᱱᱤ ᱫᱚ ᱞᱟᱡᱟᱜ ᱠᱟᱱᱟᱭ, ᱱᱤᱛᱚᱜ ᱵᱟᱭ ᱨᱚᱲ ᱮᱫᱟ᱾ ᱢᱟᱱᱮ ᱛᱤᱱᱟᱹᱜ ᱠᱚᱥᱴᱚ ᱠᱟᱛᱮ ᱩᱱᱤ ᱥᱟᱵ ᱫᱚᱦᱚ ᱠᱟᱫᱮᱭᱟ, ᱤᱧ ᱜᱤᱧ ᱵᱩᱡᱷᱟᱹᱣ ᱫᱟᱲᱮᱭᱟᱜ ᱠᱟᱱᱟ᱾ ᱧᱮᱞ ᱯᱮ ᱪᱮᱫ ᱚᱵᱚᱥᱛᱷᱟ, ᱩᱱᱟᱹᱜ ᱪᱮᱫ ᱨᱮᱱᱟᱜ ᱞᱟᱡᱟᱣ? ᱟᱞᱚ ᱥᱮᱱ ᱠᱮᱢᱮᱨᱟ ᱢᱮ᱾ ᱟᱞᱚ ᱥᱮᱱ ᱠᱮᱢᱮᱨᱟ᱾ ᱟᱨ ᱵᱟᱲᱟᱭ ᱯᱮ, ᱟᱞᱮ ᱥᱮᱫ ᱫᱚ ᱟᱹᱰᱤ ᱡᱟᱹᱥᱛᱤ ᱨᱟᱵᱟᱝ ᱠᱟᱱᱟ ᱮᱠᱫᱚᱢ, ᱢᱟᱱᱮ ᱪᱮᱫ ᱤᱧ ᱞᱟᱹᱭᱟ, ᱛᱮᱦᱮᱧ ᱨᱟᱵᱟᱝ ᱠᱟᱱ ᱨᱮᱦᱚᱸ ᱠᱤᱱᱛᱩ ᱟᱹᱰᱤ ᱵᱷᱳᱨ ᱤᱧ ᱛᱩᱯᱩ ᱠᱟᱱᱟ, 4:30 ᱱᱟᱜᱟᱫ ᱛᱮᱧ ᱛᱩᱯᱩ ᱠᱟᱱᱟ, ᱠᱟᱨᱚᱱ ᱵᱷᱳᱨ ᱛᱮ ᱮᱛᱚ ᱨᱮᱸᱜᱮᱡ ᱞᱤᱫᱤᱧᱟ ᱵᱷᱟᱭ, ᱪᱮᱫ ᱤᱧ ᱞᱟᱹᱭᱟ, ᱢᱟᱱᱮ ᱦᱚᱞᱟ ᱡᱚᱢ ᱠᱟᱫᱟᱹᱧ, ᱡᱚᱢ ᱠᱟᱛᱮ ᱜᱮ ᱪᱤᱠᱟᱹᱛᱮ ᱪᱚ ᱩᱱᱟᱹᱜ ᱨᱮᱸᱜᱮᱡ ᱠᱟᱹᱫᱤᱧ᱾ ᱛᱚ ᱯᱩᱨᱟᱹ ᱮᱠᱫᱚᱢ ᱚᱱᱟ ᱠᱳᱞ ᱵᱟᱞᱤᱥ ᱦᱟᱹᱲᱩᱵ ᱠᱟᱛᱮ, ᱠᱳᱞ ᱵᱟᱞᱤᱥ ᱪᱮᱛᱟᱱ ᱨᱤᱧ ᱛᱟᱵᱮᱨ ᱠᱟᱛᱮ ᱤᱧ ᱡᱟᱹᱯᱤᱫ ᱠᱟᱫ ᱛᱤᱧ, ᱢᱟᱱᱮ ᱨᱮᱸᱜᱮᱡ ᱛᱮ ᱮᱠᱫᱚᱢ᱾ ᱵᱟᱠᱚ ᱞᱟᱹᱭᱟ ᱡᱮ ᱨᱮᱸᱜᱮᱡ ᱨᱮ ᱜᱟᱢᱪᱷᱟ ᱨᱮ ᱞᱟᱡ ᱛᱚᱞ ᱠᱟᱛᱮ, ᱞᱟᱡ ᱨᱮ ᱜᱟᱢᱪᱷᱟ ᱛᱚᱞ ᱠᱟᱛᱮ ᱤᱧ ᱡᱟᱹᱯᱤᱫ ᱠᱟᱫ ᱛᱤᱧ, ᱚᱱᱮ ᱚᱱᱠᱟ ᱚᱵᱚᱥᱛᱷᱟ᱾ ᱛᱚ ᱡᱟᱠ ᱜᱮ ᱪᱟᱞᱟᱣ ᱦᱩᱭ ᱞᱮᱱ ᱜᱮ ᱡᱚᱢ᱾ ᱧᱮᱞ ᱫᱚ ᱪᱮᱫᱠᱟ ᱮᱠᱫᱚᱢ ᱩᱵ ᱰᱷᱮᱨ ᱛᱟᱭᱟ, ᱛᱚ ᱚᱱᱟ ᱦᱚᱛᱮᱡ ᱛᱮ ᱪᱮᱫᱠᱟᱭ ᱪᱟᱞᱟᱜ ᱠᱟᱱᱟ ᱮᱠᱫᱚᱢ᱾ ᱛᱚ ᱫᱟᱠᱟ ᱫᱚᱧ ᱦᱟᱛᱟᱣ ᱠᱟᱫᱟ, ᱟᱨ ᱦᱩᱭᱩᱜ ᱠᱟᱱᱟ ᱛᱮᱦᱮᱧ ᱪᱮᱫ ᱠᱚ ᱢᱮᱱᱟᱜᱼᱟ, ᱱᱚᱜᱼᱚᱭ ᱛᱚᱨᱟ ᱨᱚᱝᱜᱚ ᱨᱚᱝᱜᱚ ᱯᱮᱸᱭᱟᱡᱤ, ᱩᱫᱩᱜ ᱟᱯᱮ ᱞᱮᱜᱮ, ᱯᱳᱥᱛᱳ, ᱟᱪᱟᱨ, ᱚᱱᱟ ᱫᱷᱟᱨᱮ ᱰᱟᱹᱞ, ᱟᱨ ᱢᱟᱹᱨᱤᱪ ᱵᱟᱨᱭᱟ, ᱡᱚᱛᱚ ᱢᱟᱹᱨᱤᱪ ᱤᱧ ᱡᱚᱢ ᱪᱟᱵᱟᱭᱟ᱾ ᱟᱨ ᱱᱚᱜᱼᱚᱭ ᱱᱚᱛᱮ ᱚᱦᱚᱝᱠᱟᱨ ᱛᱟᱭ ᱥᱮ, ᱫᱚᱢᱮ ᱚᱦᱚᱝᱠᱟᱨ ᱛᱟᱭ, ᱥᱚᱛᱛᱤ ᱜᱮ ᱟᱹᱰᱤ ᱚᱦᱚᱝᱠᱟᱨ ᱵᱟᱹᱲᱛᱤ ᱠᱟᱱ ᱛᱟᱭᱟ᱾ ᱡᱟᱦᱟᱸ ᱨᱮᱜᱮ ᱫᱚ ᱞᱟᱡᱟᱣ ᱫᱚ ᱵᱟᱹᱱᱩᱜ ᱛᱟᱭᱟ, ᱚᱱᱟ ᱥᱩᱫᱷᱩ ᱢᱮᱫ ᱦᱟᱛᱮ ᱮᱥᱮᱫ ᱯᱟᱲᱟᱜ ᱠᱟᱱᱟ᱾ ᱯᱞᱤᱡ, ᱯᱞᱤᱡ, ᱤᱧ ᱫᱚ ᱟᱞᱚᱢ ᱩᱫᱩᱜ ᱟᱹᱧᱟ, ᱤᱧ ᱫᱚ ᱟᱞᱚᱢ ᱩᱫᱩᱜ ᱟᱹᱧᱟ, ᱚᱱᱮ ᱚᱱᱠᱟ ᱚᱵᱚᱥᱛᱷᱟ᱾ ᱛᱚ ᱪᱚᱞᱚ ᱛᱟᱲᱟᱛᱟᱲᱤ ᱡᱚᱢ ᱦᱩᱭ ᱞᱮᱱ ᱜᱮ, ᱡᱟᱹᱥᱛᱤ ᱫᱚ ᱵᱷᱤᱰᱤᱭᱳ ᱵᱟᱹᱧ ᱢᱟᱨᱟᱝᱟ, ᱠᱟᱨᱚᱱ ᱠᱷᱮᱞ ᱧᱮᱞ ᱪᱟᱞᱟᱜ ᱦᱩᱭᱩᱜ ᱛᱟᱭᱟ, ᱠᱟᱹᱴᱤᱡ ᱨᱟᱹᱥᱠᱟᱹ ᱨᱮᱱᱟᱜ ᱵᱮᱯᱟᱨ ᱢᱮᱱᱟᱜᱼᱟ᱾ ᱡᱚᱢ ᱠᱟᱛᱮ ᱞᱤᱧ ᱦᱮᱡ ᱮᱱᱟᱞᱤᱧ, ᱟᱨ ᱱᱤᱛᱚᱜ ᱫᱚ ᱯᱷᱚᱴᱟᱯᱷᱚᱴ ᱥᱟᱹᱛᱟᱹᱜ ᱦᱩᱭᱩᱜᱼᱟ, ᱟᱨ ᱞᱤᱧ ᱪᱟᱞᱟᱜ ᱟᱹᱞᱤᱧ᱾ ᱟᱨ ᱪᱮᱫ? ᱟᱫᱚ ᱥᱩᱛᱟᱹᱜ ᱫᱚ ᱥᱩᱛᱟᱹᱜ ᱢᱮ, ᱵᱟᱠᱚ ᱥᱩᱨᱩ ᱠᱟᱫᱟ᱾ ᱚᱵᱚᱥᱥᱳᱭ᱾ ᱛᱚ ᱪᱮᱫ ᱤᱧ ᱞᱟᱹᱭᱟ, ᱥᱤᱵᱤᱞ ᱠᱟᱱ ᱛᱟᱦᱮᱸᱫ ᱜᱮ ᱩᱛᱩ ᱫᱟᱠᱟ, ᱪᱮᱫᱟᱜ ᱤᱧ ᱵᱟᱹᱲᱤᱡ ᱜᱤᱰᱤ ᱠᱟᱜᱼᱟ, ᱵᱟᱝ ᱥᱤᱵᱤᱞ ᱫᱚ ᱵᱟᱝ᱾ ᱟᱫᱚ ᱩᱱᱟᱹᱜ ᱵᱷᱟᱜᱮ ᱴᱷᱤᱠ ᱫᱚ ᱡᱚᱢ ᱵᱟᱝ ᱦᱩᱭ ᱞᱮᱱᱟ, ᱠᱟᱨᱚᱱ ᱫᱟᱫᱟ ᱛᱟᱠᱚ, ᱛᱟᱨᱯᱚᱨᱮ ᱩᱱᱠᱩ ᱠᱤᱪᱷᱩ ᱜᱟᱱ ᱜᱟᱛᱮ ᱠᱚ ᱫᱚᱢᱮ ᱠᱚ ᱯᱷᱳᱱᱮᱫ ᱛᱟᱦᱮᱸᱫ ᱡᱮ ᱛᱤᱨᱮᱯᱮ ᱦᱤᱡᱩᱜᱼᱟ, ᱛᱤᱨᱮᱯᱮ ᱦᱤᱡᱩᱜᱼᱟ, ᱚᱱᱟᱜᱮ᱾ ᱤᱧ ᱨᱮᱱ ᱨᱩᱢᱢᱮᱴ ᱮ ᱪᱟᱞᱟᱣ ᱠᱟᱱᱟ, ᱱᱚᱜᱼᱚᱭ᱾ ᱪᱟᱞᱟᱣ ᱠᱟᱱᱟᱭ, ᱫᱟᱠᱟ ᱡᱚᱢ ᱪᱟᱞᱟᱣ ᱱᱟ, ᱱᱤᱛᱚᱜ ᱫᱚ ᱪᱟᱵᱤ ᱦᱚᱴᱚ᱾ ᱛᱚ ᱩᱰᱩᱠ ᱠᱟᱱᱟᱞᱮ ᱟᱨ ᱱᱚᱜᱼᱚᱭ ᱫᱩᱲᱩᱵ ᱞᱟᱹᱜᱤᱫ ᱵᱚᱥᱛᱟᱧ ᱥᱟᱵ ᱠᱟᱫᱟ, ᱪᱟᱞᱟᱣ ᱛᱤᱧ ᱫᱩᱲᱩᱵᱼᱟ ᱦᱟᱸᱜ᱾ ᱛᱟᱨᱯᱚᱨᱮ ᱢᱤᱱᱩ ᱫᱚ ᱫᱟᱜ ᱵᱳᱛᱚᱞ ᱢᱤᱫᱴᱮᱡ ᱤᱫᱤ ᱠᱟᱫᱟ, ᱫᱟᱫᱟ ᱛᱟᱠᱚ ᱠᱚ ᱞᱟᱹᱭ ᱞᱮᱫᱟ ᱠᱚ ᱡᱮ ᱫᱟᱜ ᱵᱳᱛᱚᱞ ᱤᱫᱤ, ᱛᱚ ᱢᱤᱫᱴᱟᱝ ᱞᱤᱧ ᱥᱚᱸᱜᱮ ᱠᱟᱫᱟᱞᱤᱧ, ᱡᱩᱫᱤᱭᱳ ᱚᱸᱰᱮ ᱦᱚᱸ ᱫᱟᱜ ᱨᱮᱱᱟᱜ ᱵᱮᱵᱚᱥᱛᱷᱟ ᱟᱥᱟ ᱠᱚᱨᱤ ᱢᱮᱱᱟᱜᱼᱟ᱾ ᱟᱹᱰᱤ ᱟᱭᱢᱟ ᱫᱤᱱ ᱨᱮ ᱱᱚᱰᱮ ᱠᱷᱮᱞ ᱤᱧ ᱧᱮᱞ ᱮᱫᱟ, ᱩᱱ ᱫᱚ ᱠᱚ ᱢᱟᱱᱮ ᱦᱟᱨᱟᱣ ᱞᱮᱱ ᱛᱟᱞᱮᱭᱟᱠᱚ ᱵᱮᱪᱟᱨᱟ ᱫᱟᱭᱟ ᱜᱮ ᱟᱹᱰᱤ ᱫᱤᱱ ᱨᱮ, ᱛᱟᱨᱯᱚᱨᱮ ᱠᱷᱚᱱᱟᱜ ᱫᱚ ᱤᱧ ᱦᱚᱸ ᱠᱷᱮᱞ ᱧᱮᱞ ᱵᱟᱹᱧ ᱪᱟᱞᱟᱣ ᱠᱟᱱᱟ᱾ ᱟᱨ ᱟᱞᱮ ᱚᱱᱛᱮ ᱫᱚ ᱚᱱᱠᱟ ᱠᱷᱮᱞ ᱧᱮᱞ ᱠᱩᱲᱤ ᱜᱤᱫᱽᱨᱟᱹ ᱠᱚ ᱪᱟᱞᱟᱜᱼᱟ, ᱱᱚᱣᱟ ᱫᱚ ᱢᱟᱱᱮ ᱵᱤᱨᱟᱴ ᱢᱤᱫᱴᱮᱱ ᱵᱮᱯᱟᱨ᱾ ᱛᱚ ᱚᱱᱟ ᱦᱚᱛᱮᱡ ᱛᱮ ᱠᱩᱲᱤ ᱜᱤᱫᱽᱨᱟᱹ ᱠᱚᱫᱚ ᱠᱷᱩᱵ ᱮᱠᱴᱟ ᱠᱷᱮᱞ ᱧᱮᱞ ᱫᱚ ᱵᱟᱠᱚ ᱪᱟᱞᱟᱜ ᱜᱮᱭᱟ ᱟᱞᱮ ᱚᱱᱛᱮ ᱨᱮ ᱡᱩᱫᱤ ᱦᱩᱭᱩᱜᱼᱟ᱾ ᱛᱚ ᱛᱮᱜᱮ ᱱᱚᱰᱮ ᱛᱷᱚᱲᱟ ᱪᱟᱱᱥ ᱧᱟᱢᱚᱜ ᱠᱟᱱᱟ᱾ ᱡᱩᱫᱤᱭᱳ ᱯᱷᱩᱴᱵᱚᱞ ᱠᱷᱮᱞ ᱨᱮᱱᱟᱜ ᱫᱚ ᱪᱮᱫ ᱦᱚᱸ ᱵᱟᱹᱧ ᱵᱩᱡᱷᱟᱹᱣ ᱜᱮᱭᱟ, ᱛᱚ ᱮᱱᱛᱮ ᱨᱮᱦᱚᱸ ᱢᱟᱱᱮ ᱪᱮᱫ ᱦᱚᱸ ᱵᱟᱹᱧ ᱵᱩᱡᱷᱟᱹᱣᱟ ᱫᱚ ᱵᱟᱹᱧ ᱞᱟᱹᱭᱟ, ᱠᱤᱪᱷᱩ ᱠᱤᱪᱷᱩ ᱡᱤᱱᱤᱥ ᱤᱧ ᱵᱩᱡᱷᱟᱹᱣᱟ᱾ ᱟᱨ ᱠᱨᱤᱠᱮᱴ ᱠᱷᱮᱞ ᱫᱚ ᱮᱠᱫᱚᱢ ᱜᱮ ᱵᱟᱹᱧ, ᱢᱟᱱᱮ ᱠᱨᱤᱠᱮᱴ ᱠᱷᱮᱞ ᱫᱚ ᱮᱠᱫᱚᱢ ᱜᱮ ᱵᱟᱹᱧ ᱵᱩᱡᱟ, ᱥᱚᱛᱛᱤ ᱥᱚᱛᱛᱤ ᱜᱤᱧ ᱞᱟᱹᱭᱫᱟ᱾ ᱚᱱᱟᱛᱮ ᱠᱨᱤᱠᱮᱴ ᱠᱷᱮᱞ ᱫᱚ ᱠᱷᱩᱵ ᱮᱠᱴᱟ ᱵᱟᱹᱧ ᱠᱩᱥᱤᱭᱟᱜ ᱜᱮᱭᱟ, ᱠᱤᱱᱛᱩ ᱦᱮᱸ, ᱯᱷᱩᱴᱵᱚᱞ ᱠᱷᱮᱞ ᱫᱚᱧ ᱠᱩᱥᱤᱭᱟᱜ ᱜᱮᱭᱟ᱾ ᱯᱷᱩᱴᱵᱚᱞ ᱠᱷᱮᱞ, ᱫᱮᱱ ᱵᱷᱚᱞᱤᱵᱚᱞ ᱫᱚᱧ ᱠᱷᱮᱞ ᱵᱟᱲᱟ ᱟᱠᱟᱫᱟ, ᱚᱱᱟ ᱠᱚᱫᱚᱧ ᱠᱩᱥᱤᱭᱟᱜ ᱜᱮᱭᱟ ᱠᱟᱹᱴᱤᱡ ᱠᱟᱹᱴᱤᱡ᱾ ᱛᱚ ᱴᱷᱤᱠ ᱜᱮᱭᱟ, ᱛᱟᱦᱚᱞᱮ ᱪᱚᱞᱚ᱾ ᱟᱨ ᱠᱚ ᱩᱠᱩᱨ ᱠᱚ? ᱟᱨ ᱠᱚᱫᱚ ᱵᱟᱹᱧ ᱵᱟᱲᱟᱭᱟ, ᱚᱠᱟᱭᱮᱱ ᱪᱚᱠᱚ᱾ ᱯᱷᱳᱱ ᱟᱠᱚ ᱢᱮ᱾ ᱯᱷᱳᱱ ᱟᱠᱚᱣᱟᱹᱧ, ᱚᱢᱤᱛ ᱤᱧ ᱯᱷᱳᱱ ᱟᱫᱮᱭᱟ, ᱟᱨᱤᱧ ᱯᱷᱳᱱ ᱠᱟᱫᱮᱭᱟ᱾ ᱡᱚᱛᱚ ᱦᱚᱲ ᱛᱮ ᱯᱷᱳᱱ ᱟᱠᱚ ᱯᱮ᱾ ᱤᱧ ᱫᱚ ᱨᱤᱪᱟᱨᱡᱽ ᱵᱟᱹᱱᱩᱜ ᱛᱤᱧᱟ᱾ ᱱᱩᱭᱟᱜ? ᱱᱩᱭᱟᱜ ᱵᱟᱹᱱᱩᱜ ᱛᱟᱭᱟ᱾ ᱟᱢ? ᱯᱷᱳᱱ ᱠᱟᱜ ᱠᱤᱱᱟᱹᱧ, ᱱᱩᱭᱟᱜ ᱛᱮᱜᱮᱧ ᱯᱷᱳᱱᱟᱜ ᱠᱤᱱᱟ, ᱟᱹᱰᱤ ᱦᱚᱲᱤᱧ ᱯᱷᱳᱱᱟᱜ ᱠᱚᱣᱟ᱾ ᱴᱷᱤᱠ ᱜᱮᱭᱟ᱾ ᱴᱟᱴᱟ᱾ ᱥᱟᱯᱲᱟᱜ ᱠᱟᱱᱟ᱾ ᱵᱷᱟᱜᱮ ᱴᱷᱤᱠ ᱛᱮ, ᱦᱮᱸ, ᱥᱟᱯᱲᱟᱜ ᱯᱮ, ᱴᱟᱴᱟ᱾ ᱮᱠᱫᱚᱢ ᱦᱟᱸᱜ 3ᱴᱟ ᱱᱟᱜᱟᱫ ᱠᱷᱮᱞ ᱮᱦᱚᱵᱚᱜᱼᱟ᱾ ᱛᱚ ᱱᱤᱛᱚᱜ ᱫᱚ ᱡᱚᱛᱚ ᱠᱟᱹᱴᱤᱡ ᱠᱚ ᱣᱟᱨᱢ ᱟᱯ ᱮᱫᱟ, ᱡᱟᱛᱮ ᱠᱚᱨᱮ ᱠᱟᱹᱴᱤᱡ ᱫᱟᱲᱮ ᱛᱟᱦᱮᱱ ᱛᱟᱠᱚ ᱢᱟ, ᱟᱞᱚ ᱠᱚ ᱞᱟᱸᱜᱟ ᱦᱚᱫᱚᱜ ᱢᱟᱠᱚ᱾ ᱟᱨ ᱱᱚᱛᱮ ᱫᱟᱫᱟ ᱛᱟᱠᱚ ᱧᱮᱞ ᱠᱤᱱ ᱯᱮ, ᱢᱟᱱᱮ ᱤᱧ ᱫᱚ ᱥᱚᱵ ᱥᱚᱢᱚᱭ ᱠᱷᱟᱹᱞᱤ ᱠᱤᱱ ᱤᱭᱟᱨᱠᱤ ᱵᱟᱲᱟᱧᱟ ᱠᱤᱱ᱾ ᱛᱚ ᱡᱟᱠ ᱜᱮ, ᱪᱚᱞᱚ ᱧᱮᱞ ᱯᱮ ᱟᱯᱮ ᱦᱚᱸ᱾ ᱟᱨ ᱛᱮᱦᱮᱧᱟᱜ ᱵᱷᱤᱰᱤᱭᱳ ᱫᱚ ᱦᱟᱸᱜ ᱠᱟᱹᱴᱤᱡ ᱢᱟᱨᱟᱝ ᱚᱜ ᱜᱮᱭᱟ ᱡᱟᱹᱱᱤᱡ ᱠᱷᱟᱱ ᱫᱚ᱾ ᱚᱱᱛᱮ ᱠᱷᱮᱞ ᱮᱦᱚᱵᱚᱜ ᱞᱟᱹᱜᱤᱫ ᱡᱚᱛᱚ ᱞᱟᱭᱤᱱ ᱠᱟᱛᱮ ᱠᱚ ᱛᱤᱸᱜᱩ ᱟᱠᱟᱱᱟ᱾ ᱟᱨ ᱱᱚᱛᱮ ᱦᱚᱸ ᱩᱱᱠᱩ ᱠᱚ ᱦᱮᱡ ᱟᱠᱟᱱᱟ ᱠᱚ᱾ ᱟᱹᱰᱤ ᱨᱟᱹᱥᱠᱟᱹ᱾ ᱱᱚᱛᱮ ᱟᱨᱚ ᱫᱤᱫᱤ ᱢᱮᱱᱟᱭᱟ᱾ ᱢᱟ ᱫᱤ, ᱦᱟᱭ ᱦᱮᱞᱳᱭ ᱢᱮ᱾ ᱡᱟᱦᱟᱸ ᱜᱮ ᱠᱤᱱᱛᱩ ᱯᱮ ᱞᱟᱹᱭ, ᱱᱮᱯᱟᱞ ᱨᱮᱱ ᱦᱚᱲ ᱠᱚᱫᱚ ᱟᱹᱰᱤ ᱪᱮᱦᱨᱟ ᱠᱚ ᱧᱮᱞᱚᱜ ᱠᱟᱱ ᱫᱚ, ᱩᱱᱟᱹᱜ ᱥᱟᱯᱷᱟ, ᱵᱟᱯ ᱨᱮ ᱵᱟᱯ᱾ ᱛᱷᱟᱭᱚ ᱯᱮ, ᱛᱷᱟᱭᱚ ᱯᱮ, ᱛᱷᱟᱭᱚ ᱯᱮ᱾ ᱦᱮᱸ ᱛᱚ ᱵᱟᱵᱟ ᱯᱮ ᱛᱷᱟᱭᱚ᱾ ᱵᱟᱢ ᱧᱮᱞ ᱠᱟᱱᱟ ᱵᱷᱤᱰᱤᱭᱳ ᱫᱚ? ᱵᱚᱱᱫᱚ ᱠᱟᱛᱮ᱾ ᱡᱚᱛᱚ ᱠᱚᱠᱚ ᱯᱷᱳᱱ ᱞᱮᱫᱟ᱾ ᱟᱢ ᱫᱚ ᱦᱤᱡᱩᱜ ᱢᱮ ᱦᱟᱸᱜ ᱛᱮᱜᱮ᱾ How sweet. ᱦᱮᱸ, ᱤᱧ ᱧᱮᱞ ᱧᱟᱢᱮ ᱢᱮ, ᱦᱤᱡᱩᱜ ᱢᱮ ᱟᱢ ᱥᱚᱡᱷᱮ ᱛᱟᱞᱮ᱾ ᱪᱮᱫ ᱠᱚ ᱪᱤᱠᱟᱹ ᱠᱮᱫᱟ ᱱᱚᱣᱟ ᱫᱚ? ᱟᱵᱚᱨᱮᱱ ᱫᱚ ᱫᱚᱢᱮ ᱠᱟᱹᱢᱤ ᱠᱚ ᱫᱟᱲᱮᱭᱟᱜᱼᱟ, ᱵᱩᱡᱽ? ᱩᱱᱠᱩ ᱫᱚ ᱠᱟᱹᱢᱤ ᱵᱟᱠᱚ ᱫᱟᱲᱮᱭᱟᱜᱼᱟ᱾ ᱟᱯᱮ ᱫᱟᱫᱟ ᱛᱟᱠᱚ ᱫᱚ ᱡᱚᱛᱚ ᱠᱚ ᱫᱟᱲᱮᱭᱟᱜᱼᱟ᱾ ᱦᱳᱥᱴᱮᱞ ᱮᱢ ᱵᱚᱞᱚ ᱦᱤᱡᱩᱜᱼᱟ ᱟᱢ ᱫᱚ, ᱦᱮᱸ? ᱪᱮᱫ? ᱱᱩᱠᱩ ᱫᱚ ᱦᱚᱯᱚᱱ ᱦᱚᱯᱚᱱ ᱠᱚ ᱞᱟᱹᱭ ᱠᱮᱫ ᱫᱚ ᱟᱵᱚᱨᱮᱱ ᱫᱚ᱾ ᱮ ᱵᱨᱟᱫᱟᱨ, ᱪᱮᱫ ᱫᱩᱥᱨᱟ ᱜᱮᱢ ᱧᱮᱞᱚᱜ ᱠᱟᱱᱟ? ᱪᱮᱫ ᱞᱮᱠᱟ ᱧᱮᱞᱚᱜ ᱠᱟᱱᱟ? ᱦᱮᱸᱫᱮ ᱜᱮ᱾ ᱚᱱᱟ ᱦᱚᱛᱮᱡ ᱛᱮᱜᱮ᱾ ᱧᱮᱞ ᱧᱮᱞ ᱛᱮ ᱵᱟᱨᱭᱟ ᱜᱟᱹᱰᱤ, ᱳᱭ! ᱟᱹᱰᱤ ᱢᱚᱡᱽ ᱤᱫᱤ ᱛᱟᱢ᱾ ᱨᱟᱜ ᱦᱚᱪᱚ ᱠᱟᱱᱟᱭ ᱜᱤᱫᱽᱨᱟᱹ ᱜᱮ᱾ ᱥᱟᱹᱨᱤ ᱠᱟᱛᱷᱟ ᱞᱟᱹᱭ ᱛᱮᱫᱚ ᱢᱤᱫ ᱥᱮᱫ ᱵᱮᱲᱟ ᱢᱮᱱᱟᱜᱼᱟ, ᱢᱤᱫ ᱥᱮᱫ ᱟᱞᱮ ᱫᱩᱲᱩᱵ ᱠᱟᱱᱟ, ᱚᱱᱟ ᱛᱮᱫᱚ ᱵᱷᱟᱜᱮ ᱦᱚᱸ ᱵᱷᱤᱰᱤᱭᱳ ᱨᱮ ᱵᱟᱝ ᱧᱮᱞᱚᱜ ᱠᱟᱱᱟ᱾ ᱪᱮᱫ ᱮᱢ ᱞᱟᱹᱭᱟ? ᱟᱞᱮᱭᱟᱜ ᱥᱮ ᱢᱤᱫᱴᱟᱝ ᱯᱨᱚᱵᱞᱮᱢ ᱦᱩᱭᱩᱜ ᱠᱟᱱ ᱛᱟᱞᱮᱭᱟ, ᱦᱟᱱᱮ ᱦᱟᱸᱰᱮ ᱥᱮ ᱠᱤᱪᱷᱩ ᱜᱟᱱ ᱟᱠᱚᱨᱮᱱ ᱠᱚ ᱫᱩᱲᱩᱵ ᱠᱟᱱᱟ ᱠᱚ ᱚᱱᱮ ᱚᱱᱛᱮ ᱨᱮ, ᱦᱮᱸ᱾ ᱟᱫᱚ ᱪᱮᱫ ᱠᱚ ᱪᱮᱫ ᱠᱚ ᱨᱚᱲ ᱮᱫᱟ ᱠᱚ ᱵᱟᱞᱮ ᱵᱩᱡᱽ ᱫᱟᱲᱮᱭᱟᱜ ᱠᱟᱱᱟ᱾ ᱤᱧ ᱢᱟᱛᱚᱧ ᱟᱸᱡᱚᱢᱮᱫ, "We want justice." ᱤᱧ ᱫᱚ, ᱦᱟᱭ ᱪᱟᱸᱫᱳ, ᱪᱮᱫ ᱠᱚ ᱨᱚᱲ ᱮᱫᱟ ᱱᱩᱠᱩ ᱫᱚ? ᱩᱱᱠᱤᱱ ᱠᱚ ᱦᱮᱡ ᱠᱟᱱᱟ, ᱚᱠᱚᱭ ᱠᱤᱱ ᱦᱮᱡ ᱠᱟᱱᱟ? ᱵᱟᱨ ᱦᱚᱲ᱾ ᱡᱟᱥᱴ ᱚᱱᱠᱟ ᱠᱚ ᱨᱚᱲᱮᱫ ᱞᱮᱠᱟᱧ ᱟᱸᱡᱚᱢ ᱮᱫᱟ ᱚᱱᱛᱮ ᱨᱮ, ᱵᱩᱡᱽ? ᱚᱱᱟ ᱫᱚ ᱤᱧ ᱦᱚᱸᱧ ᱵᱟᱲᱟᱭᱟ ᱵᱟᱠᱚ ᱞᱟᱹᱭᱫᱟ, ᱵᱩᱡᱽ? ᱡᱚᱛᱚ ᱦᱚᱲ ᱫᱚ ᱫᱚᱢᱮ ᱯᱮ ᱮᱜᱮᱨᱤᱧ ᱠᱟᱱ, ᱮᱜᱮᱨᱤᱧ ᱯᱮ ᱢᱟ᱾ ᱦᱮᱸ, ᱢᱟ ᱩᱱᱤ ᱦᱚᱸᱭ ᱟᱸᱡᱚᱢ ᱮᱫᱟ᱾ ᱯᱮᱯᱥᱤ ᱪᱚ ᱞᱟᱹᱭᱫᱟ᱾ ᱯᱮᱯᱥᱤ᱾ ᱟᱪᱪᱷᱟ, ᱚᱱᱟ ᱚᱠᱚᱭᱟᱜ ᱵᱷᱟᱥᱟ ᱠᱟᱱᱟ? ᱡᱟᱦᱟᱸ ᱞᱮᱠᱟ ᱜᱮ, ᱟᱵᱚ ᱚᱱᱠᱟ ᱵᱚ ᱟᱸᱡᱚᱢ ᱮᱫᱟ ᱛᱚ᱾ ᱱᱩᱭ ᱢᱟ ᱟᱨᱚ ᱰᱷᱮᱨᱮ ᱞᱟᱹᱭ ᱯᱮᱯᱥᱤ᱾ ᱪᱮᱫᱠᱟ ᱪᱚᱠᱚ ᱠᱷᱮᱞᱳᱜ ᱠᱟᱱ ᱛᱟᱞᱮᱭᱟ, ᱢᱟᱱᱮ ᱪᱮᱫᱠᱟ ᱪᱚᱠᱚ ᱠᱷᱮᱞᱳᱜ ᱠᱟᱱᱟ, ᱮᱠᱫᱚᱢ ᱤᱭᱟᱹ ᱜᱳᱞ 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 ᱵᱟᱝ ᱜᱳᱞ᱾ ᱴᱷᱤᱠ ᱜᱮᱭᱟ, ᱢᱚᱡᱽ ᱜᱮᱭᱟ᱾ ᱵᱟᱝ? ᱤᱧ ᱫᱚ ᱵᱚᱞ ᱠᱷᱮᱞ ᱨᱮᱱᱟᱜ ᱫᱚ ᱪᱮᱫ ᱦᱚᱸ ᱵᱟᱹᱧ ᱵᱟᱲᱟᱭᱟ᱾ ᱱᱩᱭ ᱫᱚ ᱠᱟᱹᱴᱤᱡ ᱮ ᱠᱷᱮᱞ ᱵᱟᱲᱟ ᱠᱟᱫᱟ, ᱟᱫᱚᱭ ᱞᱟᱹᱭ ᱵᱟᱲᱟᱣᱟᱹᱧ ᱠᱟᱱᱟ ᱱᱚᱝᱠᱟ ᱚᱱᱠᱟ ᱵᱮᱯᱟᱨ᱾ ᱟᱫᱚ ᱚᱱᱟᱜᱮ ᱩᱱ ᱡᱚᱠᱷᱚᱱ ᱜᱮᱧ ᱨᱟᱹᱥᱠᱟᱹ ᱵᱟᱲᱟᱭᱮᱫᱟ᱾ ᱛᱟᱨᱯᱚᱨᱮ ᱟᱫᱚ ᱵᱟᱹᱧ ᱵᱩᱡᱽ ᱮᱫᱟ, ᱠᱚᱭᱚᱜ ᱵᱟᱲᱟ ᱠᱟᱹᱫᱟᱹᱧ᱾ ᱢᱤᱫᱴᱮᱡ ᱥᱚᱢᱚᱭ ᱨᱤᱧ ᱪᱮᱪᱟᱣᱟᱜ ᱠᱟᱱᱟ᱾ ᱦᱚᱲ ᱠᱚ ᱛᱟᱦᱮᱸ ᱠᱷᱟᱱ ᱦᱤᱲᱤᱧ ᱛᱟᱦᱮᱸᱭᱮᱱᱟ᱾ ᱚᱱᱟ ᱯᱮ ᱫᱚ ᱵᱟᱲᱟᱭ ᱜᱮᱭᱟ ᱥᱮ? ᱦᱚᱲ ᱡᱚᱠᱷᱚᱱ ᱛᱷᱟᱭᱚ ᱞᱤᱧ ᱧᱮᱞᱮᱫ ᱠᱚᱣᱟ, ᱟᱹᱞᱤᱧ ᱦᱚᱸ ᱛᱷᱟᱭᱚ ᱞᱤᱧ ᱫᱷᱩᱨᱟᱹᱜ ᱠᱟᱱᱟ᱾ ᱦᱚᱲ ᱠᱚ ᱪᱮᱪᱟᱜ ᱠᱟᱱᱟ ᱡᱚᱠᱷᱚᱱ, ᱟᱹᱰᱤ ᱡᱳᱨ ᱟᱹᱞᱤᱧ ᱦᱚᱸᱞᱤᱧ ᱪᱮᱪᱟᱜ ᱠᱟᱱᱟ᱾ ᱚᱠᱚᱭᱴᱟᱜ ᱠᱚ ᱢᱮᱛᱟᱜᱼᱟ ᱩᱡᱡᱚᱞ? ᱦᱟᱹᱱᱤ, ᱦᱟᱹᱱᱤᱴᱟᱜ᱾ 10 ᱱᱚᱢᱵᱚᱨ? ᱦᱮᱸ, ᱡᱟᱹᱱᱤᱡ ᱠᱷᱟᱱ᱾ ᱟᱹᱰᱤ ᱢᱚᱡᱽ ᱱᱟᱪᱟᱣ ᱠᱟᱱᱟ᱾ ᱥᱚᱨᱴ ᱦᱮᱡ ᱠᱟᱱ ᱛᱟᱵᱚᱱᱟ ᱵᱟᱝ ᱦᱩᱭᱩᱜᱼᱟ? ᱵᱟᱲᱟᱭ ᱯᱮ ᱥᱮ, ᱠᱟᱹᱴᱤᱡ ᱠᱚ ᱠᱤᱯᱴᱟᱹᱢᱤᱭᱮᱫᱟ, ᱵᱟᱲᱟᱭ ᱯᱮ ᱪᱮᱫ ᱠᱚᱪᱚᱝ ᱪᱤᱠᱟᱹᱜ ᱠᱟᱱᱟ᱾ ᱟᱫᱚ ᱢᱟᱱᱮ ᱟᱞᱮ ᱥᱮᱫ ᱠᱟᱛᱮ ᱫᱚ ᱵᱟᱠᱚ ᱨᱚᱲ ᱮᱫᱟ᱾ ᱚᱵᱚᱥᱥᱚ ᱠᱚᱢ ᱜᱮᱭᱟ ᱠᱚ ᱟᱵᱚ ᱨᱮᱱ᱾ ᱫᱷᱩᱨ, ᱩᱱᱠᱩ ᱡᱟᱦᱟᱸ ᱤᱭᱟᱹ ᱨᱮ ᱢᱮᱱᱟᱜ ᱠᱚᱣᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱞᱚ ᱯᱮ ᱠᱷᱟᱹᱯᱟᱹᱨᱤᱭᱟ᱾ ᱵᱤᱢᱚᱞ ᱴᱟᱨᱜᱮᱴ ᱮᱢ, ᱵᱤᱢᱚᱞ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱨᱩᱣᱟᱹᱲ ᱯᱮ, ᱨᱩᱣᱟᱹᱲ ᱯᱮ, ᱨᱩᱣᱟᱹᱲ ᱯᱮ, ᱨᱩᱣᱟᱹᱲ ᱯᱮ᱾ ᱱᱳ ᱢᱮᱱ᱾ ᱯᱨᱚᱫᱤᱯ ᱫᱟ, ᱥᱩᱨ ᱨᱮ ᱫᱟᱵᱚ᱾ ᱫᱷᱩᱨ᱾ ᱢᱤᱫᱴᱟᱝ ᱜᱳᱞ ᱞᱮ ᱡᱚᱢ ᱠᱮᱫᱟ᱾ ᱵᱟᱝ, ᱚᱱᱟ ᱚᱯᱷ ᱤᱭᱟᱹ ᱛᱮ ᱛᱟᱦᱮᱸ ᱠᱟᱱᱟ, ᱞᱟᱦᱟᱨᱮ ᱵᱚᱞᱚ ᱠᱟᱱ ᱛᱟᱦᱮᱸ᱾ ᱟᱫᱚ ᱯᱟᱪᱮᱫ ᱠᱚ ᱵᱟᱛᱟᱣᱮᱫ ᱛᱟᱦᱮᱸᱫ᱾ ᱵᱟᱪᱚ ᱠᱚ ᱨᱚᱝ ᱮᱫ ᱛᱟᱦᱮᱸᱫ᱾ ᱚᱱᱟ ᱥᱚᱢᱚᱭ ᱫᱚ ᱵᱟᱠᱚ ᱨᱚᱝ ᱞᱮᱫ ᱫᱚ᱾ ᱜᱳᱞ ᱞᱮᱠᱷᱟᱱ ᱠᱚ ᱨᱚᱝ ᱜᱮᱭᱟ᱾ ᱵᱟᱝ, ᱚᱯᱷ ᱥᱟᱭᱤᱰ ᱛᱟᱦᱮᱸ ᱠᱟᱱᱟ, ᱢᱟᱱᱮ ᱟᱵᱚᱨᱮᱱ ᱡᱚᱛᱚ ᱱᱤᱛᱚᱜ ᱠᱚ ᱛᱟᱦᱮᱸ ᱠᱟᱱᱟ, ᱟᱡ ᱜᱮ ᱞᱟᱦᱟᱨᱮ ᱵᱚᱞᱚ ᱠᱟᱱ ᱛᱟᱦᱮᱸᱫ᱾ ᱛᱟᱦᱞᱮ ᱪᱮᱫ ᱜᱳᱞ ᱠᱚ ᱥᱟᱵᱟ ᱥᱮ ᱵᱟᱠᱚ ᱥᱟᱵᱟ? ᱚᱱᱟ ᱞᱟᱹᱭ ᱢᱮ᱾ ᱞᱟᱹᱵᱨᱤ ᱵᱟᱲᱟᱭᱟ, ᱞᱟᱹᱵᱨᱤ ᱪᱤᱠᱟᱹᱛᱮ ᱵᱟᱭ ᱧᱮᱞ ᱞᱮᱫ ᱠᱚᱣᱟ? ᱫᱟᱞ ᱠᱚ ᱡᱚᱜ ᱠᱷᱟᱹᱯᱟᱹᱨᱤ ᱟᱵᱚᱱ᱾ ᱴᱟᱨᱜᱮᱴ ᱨᱮ ᱪᱟᱞᱟᱜ ᱯᱮ ᱡᱷᱚᱛᱚ, ᱴᱟᱨᱜᱮᱴ ᱨᱮ, ᱴᱟᱨᱜᱮᱴ ᱨᱮ᱾ ᱩᱱᱠᱩ ᱞᱟᱦᱟᱨᱮ ᱵᱚᱞᱚ ᱠᱟᱱ ᱛᱟᱦᱮᱸᱫ᱾ ᱨᱟᱸᱜᱟᱜ ᱯᱮ ᱥᱮ᱾ ᱴᱷᱤᱠ ᱜᱮᱭᱟ, ᱴᱷᱤᱠ ᱜᱮᱭᱟ, ᱦᱚᱵᱮ᱾ ᱜᱳᱞ ᱠᱚᱯᱮ 10 ᱴᱤᱠᱟ᱾ ᱢᱟᱱᱮ ᱟᱨᱟᱢ ᱥᱮ, ᱤᱡᱤ, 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 ᱤᱡᱤ᱾ ᱚᱱᱮ ᱪᱚ᱾ ᱴᱷᱤᱠ ᱜᱮᱭᱟ, ᱴᱷᱤᱠ ᱜᱮᱭᱟ᱾ ᱪᱮᱫ ᱠᱚ ᱫᱟᱲᱮᱭᱟᱜ ᱠᱟᱱᱟ ᱨᱮ ᱵᱟᱵᱟ᱾ ᱮᱭ ᱢᱩᱦᱩᱨᱛᱮ ᱦᱩᱭᱩᱜ ᱠᱟᱱᱟ ᱦᱟᱱᱮ ᱱᱚᱰᱮ ᱟᱨ ᱦᱟᱸᱰᱮ ᱵᱟᱨ ᱦᱚᱲ ᱠᱤᱱ ᱵᱟᱡᱟᱣ ᱠᱟᱱᱟ᱾ ᱟᱞᱮ ᱨᱮᱱ ᱢᱤᱫ ᱦᱚᱲ ᱟᱨ ᱦᱟᱹᱱᱠᱩ ᱢᱟᱱᱮ ᱱᱮᱯᱟᱞᱤ ᱩᱱᱠᱩ ᱢᱤᱫ ᱦᱚᱲ᱾ ᱫᱟᱜ ᱮ ᱤᱫᱤᱭᱮᱫᱟ, ᱟᱫᱚ ᱩᱱᱤ ᱫᱚ ᱢᱟᱱᱮ ᱪᱮᱫ ᱮ ᱪᱤᱠᱟᱹᱭᱮᱫᱟ ᱩᱱᱤ, ᱚᱠᱚᱭ ᱡᱮ ᱫᱟᱜ ᱤᱫᱤᱭᱮᱭᱟ ᱵᱟᱭ ᱵᱩᱡᱽ ᱫᱟᱲᱮᱭᱟᱜ ᱠᱟᱱᱟ᱾ ᱚᱱᱟ ᱵᱟᱢ ᱵᱚᱴᱚᱞ ᱫᱚ, ᱚᱱᱟ ᱵᱚᱴᱚᱞ ᱠᱮ ᱠᱚ ᱢᱚᱪᱤ ᱠᱚᱣᱟ᱾ ᱠᱟᱵᱟᱰᱤ ᱠᱷᱮᱞᱳᱜ ᱠᱟᱱᱟ ᱩᱱᱤ ᱜᱤᱫᱽᱨᱟᱹ ᱫᱚ ᱵᱮᱪᱟᱨᱟ ᱫᱟᱭᱟ᱾ ᱚᱠᱟ ᱥᱮᱫ ᱫᱟᱜ ᱤᱫᱤᱭ ᱫᱚ ᱞᱟᱹᱭ ᱫᱟᱭ ᱠᱷᱟᱹᱞᱤ᱾ ᱟᱫᱚ ᱵᱟᱠᱷᱟᱱ ᱱᱚᱛᱮ᱾ ᱴᱟᱴᱠᱟ ᱜᱮ ᱱᱩᱭ, ᱴᱟᱴᱠᱟ ᱪᱮᱫ ᱦᱚᱸ ᱵᱟᱝ, ᱴᱟᱴᱠᱟ ᱜᱮ ᱜᱷᱚᱞᱴᱟ ᱵᱟᱲᱟᱭᱮᱱᱟ ᱱᱩᱭ, ᱴᱟᱴᱠᱟ᱾ ᱮᱠᱫᱚᱢ᱾ ᱡᱟᱦᱟᱸ ᱛᱤᱱᱟᱹᱜ ᱥᱮ ᱩᱱᱠᱩ ᱤᱱᱳᱥᱮᱱᱴ ᱠᱚ ᱧᱮᱞᱚᱜᱼᱟ ᱥᱮ, ᱥᱟᱯᱷᱟ ᱧᱚᱜ ᱠᱚ ᱧᱮᱞᱚᱜᱼᱟ, ᱩᱱᱟᱹᱜ ᱫᱚ ᱵᱟᱝ, ᱫᱚᱢᱮ ᱠᱚ ᱵᱤᱱᱛᱤ ᱜᱮᱭᱟ ᱮᱠᱫᱚᱢ᱾ ᱛᱚ ᱦᱟᱯ ᱴᱟᱭᱤᱢ ᱦᱩᱭ ᱠᱟᱱᱟ ᱟᱨ ᱦᱩᱭᱩᱜ ᱠᱟᱱᱟ ᱱᱤᱛᱚᱜ ᱢᱤᱭᱩᱡᱤᱠᱟᱞ ᱪᱮᱭᱟᱨ ᱦᱩᱭᱩᱜ ᱞᱟᱹᱜᱤᱫ᱾ ᱤᱧ ᱫᱚ ᱵᱟᱹᱧ ᱠᱷᱮᱞᱳᱜᱼᱟ᱾ ᱦᱮᱸ? ᱛᱤᱱᱟᱹᱜ ᱦᱚᱲ ᱞᱟᱜᱟᱜᱼᱟ? ᱛᱤᱱᱟᱹᱜ ᱦᱚᱲ ᱞᱟᱜᱟᱜᱼᱟ? ᱦᱤᱡᱩᱜ ᱢᱮᱥᱮ᱾ ᱵᱷᱤᱲᱤ ᱞᱮᱠᱟ ᱜᱩᱰᱩ ᱜᱩᱰᱩ ᱠᱚ ᱫᱟᱹᱲᱟᱜ ᱠᱟᱱᱟ᱾ ᱪᱮᱫᱠᱟ ᱪᱚᱠᱚ ᱠᱷᱮᱞᱳᱜ ᱠᱟᱱᱟ, ᱵᱟᱹᱧ ᱵᱟᱲᱟᱭ ᱨᱮᱦᱚᱸ ᱨᱟᱹᱜᱤ ᱜᱤᱧ ᱟᱹᱭᱠᱟᱹᱣ ᱮᱫᱟ᱾ ᱵᱟᱭᱨᱮ᱾ ᱜᱟᱛᱮ ᱠᱚ, ᱟᱹᱰᱤ ᱜᱷᱟᱹᱲᱤᱡ ᱛᱟᱭᱚᱢ ᱢᱤᱫᱴᱟᱝ ᱜᱳᱞ ᱦᱩᱭ ᱠᱟᱱᱟ᱾ ᱚᱠᱚᱭ? ᱵᱟᱨ ᱠᱟᱛᱷᱟ᱾ ᱦᱟᱹᱱᱤ ᱛᱚ ᱨᱟᱱᱤ, ᱦᱟᱹᱱᱤ ᱱᱚᱭ, ᱱᱚᱭ, ᱦᱟᱹᱱᱤ᱾ ᱵᱚᱞ ᱟᱞᱚᱯᱮ ᱦᱚᱪᱚ ᱠᱚᱣᱟ᱾ ᱟᱠᱚ ᱢᱤᱫᱴᱟᱝ ᱠᱚ ᱜᱳᱞ ᱟᱞᱮ ᱛᱟᱦᱮᱸᱫ ᱟᱨ ᱱᱚᱛᱮ ᱠᱷᱚᱱ ᱟᱞᱮ ᱢᱤᱫᱴᱟᱝ ᱠᱚ ᱜᱳᱞ ᱟᱠᱟᱫᱟ᱾ ᱛᱟᱦᱚᱞᱮ ᱟᱫᱚ ᱢᱟᱱᱮ ᱥᱮᱢ ᱥᱮᱢ ᱱᱟ᱾ ᱟᱫᱚ ᱱᱤᱛᱚᱜ ᱫᱚ ᱴᱨᱟᱭ ᱵᱨᱮᱠᱟᱨ ᱡᱟᱹᱱᱤᱡ ᱦᱩᱭᱩᱜᱼᱟ, ᱪᱮᱫ ᱠᱚ ᱢᱮᱛᱟᱜᱼᱟ ᱪᱚ᱾ ᱛᱟᱦᱚᱞᱮ ᱵᱟᱹᱠᱤ ᱚᱱᱛᱮᱱᱟᱜ ᱧᱮᱞ ᱠᱟᱜ ᱦᱩᱭᱩᱜᱼᱟ ᱪᱮᱫ ᱠᱚ ᱪᱤᱠᱟᱹᱭᱮᱫᱟ᱾ ᱤᱧᱟᱹᱜ ᱯᱮᱭᱟᱯᱮ᱾ ᱴᱮᱱᱥᱮᱱ? ᱵᱮᱪᱟᱨᱟ᱾ ᱟᱯᱮ ᱫᱟᱜ ᱫᱚᱠᱚ ᱤᱫᱤᱭᱟ, ᱟᱞᱮ ᱥᱴᱮᱯ ᱨᱮ ᱫᱩᱲᱩᱵ ᱠᱟᱱ ᱵᱮᱥ᱾ ᱭᱩ ᱢᱤᱱ ᱚᱯᱚᱢᱟᱱ? ᱟᱞᱮ ᱫᱚᱞᱮ ᱠᱟᱹᱴᱤᱡ ᱠᱟᱹᱴᱤᱡ ᱜᱮ ᱦᱚᱛᱮᱡ ᱛᱮ ᱠᱷᱟᱴᱚ ᱟᱞᱮ ᱫᱚ᱾ ᱟᱞᱮ ᱫᱚ ᱜᱮᱸᱲᱤ ᱯᱮ ᱢᱮᱛᱟ ᱞᱮ ᱠᱟᱱᱟ? ᱢᱮᱛᱟ ᱞᱮ ᱠᱟᱱᱟᱢ? ᱢᱮᱛᱟ ᱞᱮ ᱠᱟᱱᱟᱢ ᱛᱚ? ᱟᱹᱰᱤ ᱡᱳᱨ ᱴᱮᱱᱥᱮᱱ ᱜᱮ ᱟᱹᱭᱠᱟᱹᱜ ᱠᱟᱱᱟ, ᱥᱤᱨᱤᱭᱟᱥᱞᱤ᱾ ᱳᱭ ᱦᱚᱲᱟᱜ ᱞᱮ ᱜᱟᱹᱰᱤ ᱵᱟᱝ ᱛᱟᱦᱮᱸ᱾ ᱚ, ᱥᱮᱵᱷ ᱠᱮᱫᱟᱭ, ᱥᱮᱵᱷ ᱠᱮᱫᱟᱭ᱾ ᱥᱟᱹᱨᱤ ᱠᱟᱛᱷᱟ ᱦᱩᱭᱩᱜ ᱠᱟᱱᱟ, ᱴᱨᱟᱭ ᱵᱨᱮᱠᱟᱨ ᱫᱚ ᱠᱟᱹᱴᱤᱡ ᱵᱷᱚᱭᱚᱝᱠᱚᱨ ᱜᱮᱭᱟ᱾ ᱚᱱᱟ ᱫᱚ ᱦᱟᱨᱟᱣ ᱨᱮᱢ ᱦᱟᱨᱟᱣ ᱫᱟᱲᱮᱭᱟᱜᱼᱟ, ᱠᱳᱱᱳ ᱴᱷᱤᱠ ᱵᱟᱹᱱᱩᱜᱼᱟ᱾ ᱡᱤᱛᱟᱹᱣ ᱫᱚ ᱠᱷᱮᱞ ᱠᱷᱮᱞ ᱛᱮᱜᱮ ᱡᱩᱫᱤ ᱡᱤᱛᱟᱹᱣ ᱨᱮᱱᱟᱜ ᱪᱟᱱᱥ ᱢᱮᱱᱟᱜᱼᱟ᱾ ᱫᱮᱠᱷᱮ ᱥᱩᱱᱮ᱾ Final decision of the match is taken by the penalty shootout. ᱠᱷᱮᱞ ᱫᱚ ᱪᱟᱵᱟᱭᱮᱱᱟ᱾ ᱟᱫᱚ ᱱᱤᱛᱚᱜ ᱫᱚ ᱪᱮᱫ ᱯᱮᱱᱟᱞᱴᱤ ᱥᱮ ᱯᱮᱱᱟᱞᱴᱤ ᱪᱮᱫ ᱠᱚ ᱢᱮᱛᱟᱜᱼᱟ, ᱚᱱᱟ ᱦᱩᱭᱩᱜ ᱞᱟᱹᱜᱤᱫ᱾ ᱚᱱᱟ ᱫᱚ ᱫᱤᱫᱤ ᱟᱹᱰᱤ ᱫᱮᱨᱤ ᱠᱟᱛᱮ ᱦᱮᱡ ᱟᱠᱟᱱᱟ, ᱡᱟᱦᱟᱸ ᱠᱷᱟᱹᱛᱤᱨ ᱫᱚ ᱟᱞᱮᱨᱮᱱ ᱵᱟᱠᱚ ᱜᱳᱞ ᱫᱟᱲᱮᱭᱟᱜ ᱠᱟᱱ ᱛᱟᱦᱮᱸᱫ, ᱪᱮᱫ ᱦᱚᱸ ᱵᱟᱠᱚ ᱧᱟᱢᱮᱫ ᱛᱟᱦᱮᱸᱫ᱾ ᱱᱩᱭ ᱜᱚᱰᱟ ᱨᱮ ᱡᱟᱸᱜᱟ ᱱᱚᱝᱠᱟ ᱫᱚᱦᱚ ᱥᱟᱶᱛᱮ ᱢᱤᱫᱴᱟᱝ ᱠᱚ ᱜᱳᱞ ᱠᱮᱫᱟ ᱠᱚ, ᱢᱟᱱᱮ ᱥᱳᱫᱷ ᱜᱚᱫ ᱠᱮᱫᱟ ᱠᱚ᱾ ᱭᱮᱥ! ᱟᱨ ᱩᱯᱮᱞ ᱱᱚᱛᱮ ᱠᱷᱚᱱᱮ ᱞᱟᱹᱭᱫᱟ ᱡᱮ ᱫᱟᱲᱮᱭᱟᱜ ᱠᱚ, ᱟᱵᱚᱨᱮᱱ ᱜᱮᱠᱚ ᱫᱟᱲᱮᱭᱟᱜᱼᱟ᱾ ᱟᱹᱰᱤ ᱫᱤᱱ ᱠᱷᱚᱱᱮ ᱨᱩᱣᱟᱹᱜ ᱠᱟᱱᱟ, ᱠᱤᱱᱛᱩ ᱵᱮᱥ ᱜᱮ ᱵᱟᱭ ᱵᱩᱡᱷᱟᱹᱜ ᱠᱟᱱᱟ᱾ ᱨᱟᱱ ᱡᱚᱢ ᱠᱟᱛᱮ ᱦᱚᱸ ᱵᱟᱭ ᱵᱮᱥᱚᱜ ᱠᱟᱱᱟ᱾ ᱪᱤᱠᱟᱹᱭᱟᱢ ᱟᱫᱚ? ᱢᱤᱫ ᱫᱷᱟᱣ ᱥᱮᱵᱷ ᱟᱠᱟᱫ ᱛᱟᱞᱮᱭᱟ ᱟᱞᱮ ᱨᱮᱱ ᱜᱮ, ᱢᱤᱫ ᱫᱷᱟᱣ ᱟᱞᱮ ᱨᱮᱱ ᱜᱮᱠᱚ ᱜᱳᱞ ᱠᱟᱫᱟ ᱠᱚ᱾ ᱮᱨᱯᱚᱨ ᱪᱮᱫ ᱪᱤᱠᱟᱹᱜ ᱠᱟᱱᱟ ᱵᱟᱞᱮ ᱵᱩᱡᱽ ᱫᱟᱲᱮᱭᱟᱜ ᱠᱟᱱᱟ᱾ ᱤᱧ ᱫᱚ ᱟᱹᱰᱤ ᱮᱠᱥᱟᱭᱴᱮᱰ ᱨᱮ ᱢᱤᱱᱟᱹᱧᱟ ᱱᱤᱛᱚᱜ ᱫᱚ, ᱟᱹᱰᱤ ᱵᱚᱛᱚᱨ ᱜᱮ᱾ ᱵᱚᱛᱚᱨ ᱜᱮ ᱵᱩᱡᱷᱟᱹᱜ ᱠᱟᱱᱟ, ᱪᱮᱫ ᱮᱢ ᱞᱟᱹᱭᱟ? ᱟᱹᱰᱤ ᱵᱚᱛᱚᱨ, ᱟᱹᱰᱤ ᱵᱚᱛᱚᱨ᱾ ᱮᱠᱫᱚᱢ ᱵᱚᱛᱚᱨ᱾ ᱢᱚᱱᱮ ᱩᱛᱟᱹᱨ᱾ ᱢᱚᱬᱮ ᱜᱚᱴᱟᱝ ᱠᱟᱛᱮ ᱡᱟᱹᱱᱤᱡ᱾ ᱟᱹᱰᱤ ᱠᱚᱥᱴᱚ ᱠᱟᱛᱮ᱾ ᱵᱟᱵᱟᱨᱮ᱾ ᱯᱷᱟᱭᱱᱟᱞᱤ᱾ ᱜᱳᱞ, ᱜᱳᱞ, ᱡᱤᱛᱟᱹᱣ ᱠᱟᱱᱟ ᱠᱚ᱾ ᱢᱟᱱᱮ ᱟᱞᱮ ᱞᱮ ᱡᱤᱛᱟᱹᱣ ᱠᱟᱱᱟ ᱵᱚᱱ᱾ ᱟᱵᱚ, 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 ᱟᱵᱚ᱾ ᱟᱵᱚ ᱡᱤᱛᱟᱹᱣ ᱠᱟᱱᱟ᱾ ᱱᱚᱝᱠᱟ ᱦᱩᱭᱱᱟ᱾ ᱤᱧ ᱫᱚ ᱫᱚᱢᱮ ᱨᱟᱹᱥᱠᱟᱹ᱾ Oh my God. First time ᱱᱚᱝᱠᱟ ᱜᱮ ᱵᱟᱝ ᱦᱩᱭ ᱠᱟᱱᱟ᱾ ᱱᱤᱭᱟᱹ ᱜᱮ ᱤᱧᱟᱹᱜ ᱯᱷᱟᱥᱴ ᱴᱟᱭᱤᱢ᱾ ᱛᱚ ᱤᱧ ᱫᱚ ᱱᱤᱛᱚᱜ ᱫᱚ ᱜᱟᱭᱟᱱ ᱧᱮᱞ ᱦᱚᱲ ᱞᱮᱠᱟᱧ ᱧᱮᱞᱚᱜ ᱠᱟᱱᱟ ᱵᱮᱪᱟᱨᱟ᱾ ᱫᱮᱠ, ᱟᱨ ᱱᱩᱠᱤᱱ ᱫᱚ ᱚᱲᱟᱜ ᱠᱤᱱ ᱪᱟᱞᱟᱜ ᱞᱟᱹᱜᱤᱫ ᱠᱤᱱ᱾ ᱚᱠᱟᱭᱱᱟᱭ? ᱪᱟᱞᱟᱣ ᱱᱟᱭ? ᱵᱟᱭ ᱪᱟᱞᱟᱣ ᱠᱟᱱᱟ᱾ ᱛᱚ ᱚᱱᱟᱜᱮ᱾ ᱯᱩᱨᱟᱹ ᱤᱧ ᱜᱚᱞᱟ ᱪᱟᱵᱟᱜ ᱠᱟᱱ ᱛᱤᱧᱟ ᱱᱤᱛᱚᱜ᱾ ᱯᱨᱚᱪᱩᱨ ᱞᱤᱧ ᱪᱮᱪᱟᱣ ᱠᱟᱫᱟ᱾ ᱯᱨᱚᱪᱩᱨ ᱠᱚᱢᱯᱤᱴᱤᱥᱚᱱ, ᱴᱷᱤᱠ ᱟᱪᱷᱮ᱾ ᱪᱮᱫ ᱮᱢ ᱞᱟᱹᱭᱫᱟ? ᱪᱮᱫ ᱮᱢ ᱞᱟᱹᱭ ᱠᱮᱫᱟ ᱱᱟᱢᱤᱱᱟ? ᱞᱟᱹᱭᱫᱟᱹᱧ ᱯᱷᱟᱥᱴ ᱴᱟᱭᱤᱢ ᱱᱚᱝᱠᱟᱧ ᱦᱚᱦᱚ ᱞᱮᱜᱟᱭᱮᱫᱟ ᱟᱨ ᱰᱟᱱ᱾ ᱟᱹᱰᱤ ᱢᱚᱡᱽ᱾ ᱫᱟᱫᱟ, ᱪᱮᱫ ᱞᱮᱠᱟ? ᱞᱟᱹᱭ ᱢᱮ ᱡᱟᱦᱟᱱᱟᱜ ᱵᱟᱨ ᱠᱟᱛᱷᱟ᱾ ᱢᱚᱡᱽ ᱜᱮ ᱵᱩᱡᱷᱟᱹᱜ ᱠᱟᱱᱟ ᱡᱤᱛᱟᱹᱣ ᱠᱟᱛᱮ᱾ ᱡᱤᱛᱟᱹᱣ ᱮᱱᱟ? ᱤᱧ ᱫᱚ ᱵᱟᱹᱧ ᱵᱩᱡᱽ ᱞᱮᱫᱟ ᱛᱤᱱᱟᱹᱜ ᱨᱮᱯᱮ ᱡᱤᱛᱟᱹᱣ, ᱢᱟᱱᱮ ᱛᱤᱱᱟᱹᱜ ᱨᱮᱵᱚᱱ ᱡᱤᱛᱟᱹᱣ ᱮᱱᱟ ᱵᱚᱱ᱾ ᱜᱳᱞ ᱫᱚ 1-1 ᱛᱟᱦᱮᱸ ᱠᱟᱱᱟ᱾ ᱦᱮᱸ᱾ ᱟᱨ ᱯᱮᱱᱟᱞᱴᱤ ᱛᱮ 6, ᱦᱮᱸ, 6-5᱾ ᱦᱳᱭ, 5-4᱾ ᱦᱮᱸ? 5-4᱾ ᱢᱟᱱᱮ, ᱦᱮᱸ᱾ ᱟᱪᱪᱷᱟ᱾ ᱡᱤᱛᱟᱹᱣ ᱠᱟᱱᱟ᱾ ᱴᱷᱤᱠ ᱜᱮᱭᱟ᱾ Thank you, thank you, thank you, thank you. ᱪᱤᱠᱟᱹᱛᱮᱢ ᱞᱟᱹᱭ ᱠᱮᱫᱟ ᱡᱮ ᱵᱟᱞᱮ ᱪᱮᱪᱟᱣ ᱠᱟᱫᱟ? ᱟᱵᱚ ᱡᱚᱛᱚ ᱦᱚᱲ ᱛᱮᱵᱚᱱ ᱪᱮᱪᱟᱣ ᱠᱟᱫᱟ, ᱚᱱᱟ ᱵᱟᱝ, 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 ᱵᱟᱝ᱾ ᱟᱢ ᱯᱳᱭᱞᱳ ᱨᱮᱢ ᱫᱳᱥ ᱠᱮᱫᱟ ᱡᱮ ᱵᱟᱯᱮ ᱪᱮᱪᱟᱣ ᱠᱟᱫᱟ᱾ ᱟᱢ ᱪᱮᱫᱟᱜ ᱮᱢ ᱞᱟᱹᱭ ᱠᱮᱫᱟ ᱚᱱᱟ ᱠᱟᱛᱷᱟ? ᱤᱧᱟᱹᱜ ᱨᱚᱲ ᱟᱲᱟᱝ ᱛᱮᱜᱮᱢ ᱵᱩᱡᱷᱟᱹᱣ ᱫᱟᱲᱮᱭᱟᱜ ᱠᱟᱱᱟ᱾ ᱚᱥᱚᱢᱵᱷᱚᱵ᱾ ᱴᱷᱤᱠ ᱟᱪᱷᱮ, ᱠᱟᱹᱱᱟᱹᱧ᱾ ᱪᱚ ᱛᱚ ᱪᱚ᱾ ᱛᱟᱦᱚᱞᱮ ᱴᱷᱤᱠ ᱜᱮᱭᱟ᱾ ᱛᱤᱱᱟᱹᱜ ᱢᱟᱱᱮ ᱵᱟᱡᱮ ᱦᱚᱲ ᱱᱩᱭ ᱟᱞᱮ ᱫᱳᱥᱮᱫ ᱞᱮᱭᱟ ᱡᱮ ᱟᱞᱮ ᱵᱟᱞᱮ ᱪᱮᱪᱟᱣ ᱠᱟᱫᱟ᱾ ᱢᱟᱱᱮ ᱪᱤᱞᱤ ᱦᱚᱲ? ᱪᱷᱤ᱾ ᱟᱢ ᱴᱷᱮᱱ ᱠᱷᱚᱱ ᱫᱚ ᱱᱚᱝᱠᱟ ᱫᱚ ᱵᱟᱹᱧ ᱟᱥᱟ ᱠᱟᱱ ᱛᱟᱦᱮᱸᱫ ᱫᱟ᱾ ᱟᱪᱪᱷᱟ, ᱡᱚᱛᱚ ᱦᱚᱲ ᱵᱚᱱ ᱪᱮᱪᱟᱣ᱾ ᱡᱚᱛᱚ ᱦᱚᱲ ᱠᱷᱚᱱᱟᱜ ᱤᱧ ᱰᱷᱮᱨᱤᱧ ᱪᱮᱪᱟᱣ ᱠᱟᱱᱟ᱾ ᱪᱮᱪᱟᱣ ᱠᱟᱱᱟ᱾ ᱟᱢ ᱜᱮ ᱰᱷᱮᱨᱮᱢ ᱪᱮᱪᱟᱣ ᱠᱟᱱᱟ, ᱟᱢ ᱜᱮ ᱰᱷᱮᱨ᱾ हमारे संथाली बॉयज को यहाँ पर आमंत्रित करते हैं कि वे अपने विजेता की जो ट्रॉफी है वो अपने नाम करें। और भी कुछ और अनुरोध करते हैं कि हमारे यहाँ पे कम सुनाई दे रही है। इसी के साथ संथाली बॉयज के नाम। ᱳᱠᱮ, ᱛᱚ ᱛᱮᱦᱮᱧᱟᱜ ᱵᱚᱞ ᱜᱟᱛᱮ ᱫᱚ ᱦᱩᱭᱱᱟ ᱟᱨ ᱨᱮᱡᱟᱞᱴ ᱠᱚᱯᱮ ᱧᱮᱞ ᱠᱮᱫ ᱜᱮᱭᱟ ᱯᱮ ᱡᱮ ᱟᱞᱮ ᱞᱮ ᱡᱤᱛᱟᱹᱣ ᱠᱟᱱᱟᱞᱮ᱾ ᱥᱟᱹᱨᱤ ᱠᱟᱛᱷᱟ ᱦᱩᱭᱩᱜ ᱠᱟᱱᱟ ᱡᱮ ᱱᱚᱣᱟ ᱦᱚᱞᱮ ᱤᱧ ᱥᱮᱠᱮᱱᱰ ᱴᱟᱭᱤᱢ ᱵᱚᱞ ᱠᱷᱮᱞᱤᱧ ᱧᱮᱞ ᱠᱮᱫᱟ᱾ ᱢᱤᱫ ᱫᱷᱟᱣ ᱟᱹᱰᱤ ᱫᱤᱱ ᱨᱤᱧ ᱧᱮᱞ ᱞᱮᱫᱟ ᱟᱨ ᱦᱚᱸᱜᱼᱚᱭ ᱱᱤᱛᱚᱜ᱾ ᱛᱚ ᱱᱤᱭᱟᱹ ᱵᱟᱨ ᱫᱚᱠᱚ ᱡᱤᱛᱟᱹᱣ ᱮᱱᱟ, ᱟᱜᱮᱨ ᱵᱟᱨ ᱫᱚ ᱵᱟᱠᱚ ᱫᱟᱲᱮ ᱟᱠᱟᱫ ᱛᱟᱦᱮᱸᱫ᱾ ᱟᱨ ᱥᱟᱹᱨᱤ ᱠᱟᱛᱷᱟ ᱞᱟᱹᱭ ᱛᱮᱫᱚ ᱟᱹᱰᱤ ᱡᱳᱨᱤᱧ ᱨᱟᱹᱥᱠᱟᱹ ᱟᱠᱟᱫᱟ, ᱟᱹᱰᱤ ᱡᱳᱨ᱾ ᱛᱚ ᱪᱚᱞᱚ ᱨᱩᱢ ᱪᱟᱞᱟᱣ ᱦᱩᱭ ᱞᱮᱱᱜᱮ, ᱛᱟᱨᱯᱚᱨᱮᱧ ᱨᱚᱲ ᱮᱫᱟ, ᱦᱮᱸ᱾ ᱛᱚ ᱟᱫᱚ ᱪᱮᱫ, ᱟᱹᱰᱤ ᱡᱳᱨ ᱨᱟᱹᱥᱠᱟᱹᱧ ᱟᱹᱭᱠᱟᱹᱣ ᱠᱮᱫᱟ, ᱵᱟᱲᱟᱭ ᱯᱮ, ᱥᱚᱛᱛᱤ ᱥᱚᱛᱛᱤ ᱜᱮ ᱛᱮᱦᱮᱧ ᱫᱚ ᱨᱟᱹᱥᱠᱟᱹᱧ ᱟᱹᱭᱠᱟᱹᱣ ᱠᱮᱫᱟ᱾ ᱠᱟᱨᱚᱱ ᱦᱩᱭᱩᱜ ᱠᱟᱱᱟ, ᱢᱟᱱᱮ ᱡᱤᱛᱟᱹᱣ ᱞᱮᱱᱠᱷᱟᱱ ᱡᱚᱛᱚ ᱦᱚᱲ ᱜᱮ ᱨᱟᱹᱥᱠᱟᱹ ᱟᱹᱭᱠᱟᱹᱜᱼᱟ᱾ ᱟᱨ ᱠᱟᱹᱴᱤᱡ ᱪᱟᱞᱟᱝ ᱢᱤᱭᱩᱡᱤᱠᱟᱞ ᱪᱮᱭᱟᱨ ᱦᱟᱯ ᱴᱟᱭᱤᱢ ᱨᱮᱠᱚ ᱫᱚᱦᱚ ᱞᱮᱫᱟ ᱠᱷᱮᱞ᱾ ᱛᱚ ᱚᱱᱟ ᱠᱷᱮᱞ ᱨᱮ ᱤᱧ ᱢᱟᱛᱚ ᱥᱮᱠᱮᱱᱰ ᱴᱟᱭᱤᱢ ᱜᱤᱧ ᱦᱟᱨᱟᱣᱱᱟ᱾ ᱢᱟᱱᱮ ᱥᱮᱠᱮᱱᱰ ᱴᱟᱭᱤᱢ ᱢᱚᱛᱞᱚᱵ ᱢᱤᱫ ᱫᱷᱟᱣ ᱛᱮᱞᱮ ᱟᱹᱪᱩᱨ ᱠᱟᱱᱟᱞᱮ, ᱫᱩᱲᱩᱵ ᱠᱟᱱᱟᱞᱮ, ᱛᱟᱨᱯᱚᱨ ᱟᱨ ᱢᱤᱫ ᱫᱷᱟᱣ ᱟᱹᱪᱩᱨ ᱠᱟᱛᱮ ᱤᱧ ᱦᱟᱨᱟᱣᱱᱟ᱾ ᱟᱫᱚᱢ ᱪᱤᱠᱟᱹᱭᱟ, ᱠᱤᱪᱷᱩ ᱠᱚᱨᱟᱨ ᱵᱟᱹᱱᱩᱜᱼᱟ᱾ ᱤᱧ ᱫᱚ ᱩᱱᱟᱹᱜ ᱥᱯᱳᱨᱴᱥ ᱠᱚᱫᱚ ᱤᱧ ᱫᱚ ᱵᱟᱹᱧ ᱫᱟᱲᱮᱭᱟᱜ ᱜᱮᱭᱟ, ᱥᱚᱛᱛᱤ ᱠᱟᱛᱷᱟ ᱞᱟᱹᱭ ᱛᱮᱫᱚ᱾ ᱤᱧ ᱫᱚ ᱮᱱᱮᱡ ᱥᱮᱨᱮᱧ ᱢᱤᱛᱟᱹᱧ ᱯᱮ, ᱫᱟᱲᱮᱭᱟᱜ ᱟᱹᱧ, ᱠᱤᱱᱛᱩ ᱠᱷᱮᱞ ᱵᱟᱹᱧ ᱫᱟᱲᱮᱭᱟᱜᱼᱟ᱾ ᱛᱚ ᱦᱮᱸ, ᱮᱴᱟᱜᱟᱜ ᱫᱚ ᱩᱱᱟᱹᱜ ᱵᱟᱹᱧ ᱵᱩᱡᱽ ᱦᱚᱛᱮᱡ ᱛᱮ ᱵᱟᱹᱧ ᱠᱩᱥᱤᱭᱟᱜ ᱜᱮᱭᱟ᱾ ᱯᱷᱩᱴᱵᱚᱞ ᱫᱚ ᱠᱟᱹᱴᱤᱡ ᱠᱟᱹᱴᱤᱡ ᱤᱧ ᱵᱩᱡᱟ, ᱚᱱᱟ ᱛᱮᱧ ᱠᱩᱥᱤᱭᱟᱜ ᱜᱮᱭᱟ᱾ ᱟᱨ ᱵᱷᱚᱞᱤᱵᱚᱞ, ᱱᱚᱣᱟ ᱠᱤᱱ ᱵᱟᱨᱭᱟ ᱡᱤᱱᱤᱥ, ᱵᱟᱨᱭᱟ ᱠᱷᱮᱞ ᱜᱤᱧ ᱠᱩᱥᱤᱭᱟᱜᱼᱟ᱾ ᱛᱚ ᱚᱱᱟ ᱦᱚᱛᱮᱡ ᱛᱮ, ᱟᱨ ᱵᱟᱲᱟᱭᱟᱯᱮ, ᱛᱮᱦᱮᱧ ᱮᱛᱚ ᱞᱮ ᱪᱮᱸᱪᱟᱣ ᱠᱟᱫᱟ ᱥᱮ, ᱟᱞᱮ ᱢᱟᱱᱮ ᱯᱚᱨᱮ ᱡᱚᱠᱷᱚᱱ ᱯᱮᱱᱟᱞᱴᱤ ᱠᱚᱠᱚ ᱞᱟᱹᱭᱟ ᱡᱟᱹᱱᱤᱡ ᱠᱷᱟᱱ ᱫᱚ, ᱛᱚ ᱩᱱ ᱡᱚᱠᱷᱚᱱ ᱟᱞᱮ ᱥᱩᱨ ᱨᱮᱜᱮ ᱢᱤᱫᱴᱟᱝ ᱱᱮᱯᱟᱞ ᱨᱮᱱ ᱜᱮ ᱢᱤᱫᱴᱟᱝ ᱠᱚᱲᱟ ᱜᱤᱫᱽᱨᱟᱹ ᱛᱟᱦᱮᱸ ᱠᱟᱱᱟᱭ᱾ ᱛᱚ ᱟᱞᱮ ᱡᱚᱠᱷᱚᱱ ᱟᱞᱮᱨᱮᱱ ᱠᱚ ᱥᱚᱴ ᱮᱫ ᱛᱟᱞᱮᱭᱟᱠᱚ, ᱟᱠᱚᱨᱮᱱ ᱠᱚ ᱥᱮᱵᱷ ᱮᱫᱟ, ᱛᱚ ᱩᱱ ᱡᱚᱠᱷᱚᱱ ᱟᱞᱮ ᱫᱚ ᱥᱟᱵᱷᱟᱵᱤᱠ ᱵᱷᱟᱵᱮ ᱜᱮ ᱟᱞᱮ ᱫᱚᱞᱮ ᱞᱟᱹᱭᱟᱞᱮ ᱡᱮ ᱜᱳᱞ ᱦᱩᱭᱩᱜ ᱢᱟ, ᱜᱳᱞ ᱦᱩᱭᱩᱜ ᱢᱟ᱾ ᱛᱚ ᱟᱞᱮ ᱞᱮ ᱪᱮᱸᱪᱟᱣ ᱫᱟᱞᱮ, ᱛᱚ ᱟᱡ ᱦᱚᱸ ᱚᱱᱠᱟ ᱥᱮᱵᱷ ᱥᱮᱵᱷ ᱚᱱᱠᱟ ᱪᱮᱸᱪᱟᱣ ᱫᱟ᱾ ᱛᱚ ᱚᱱᱟ ᱪᱮᱸᱪᱟᱣ ᱨᱮᱱᱟᱜ ᱠᱚᱢᱯᱤᱴᱤᱥᱚᱱ ᱦᱩᱭᱩᱜ ᱠᱟᱱ ᱛᱟᱦᱮᱸ ᱫᱚ ᱚᱸᱰᱮ, ᱢᱟᱱᱮ ᱪᱮᱫ ᱤᱧ ᱞᱟᱹᱭᱟ, ᱟᱹᱰᱤ ᱢᱚᱡᱟ, ᱟᱹᱰᱤ ᱨᱟᱹᱥᱠᱟᱹ ᱠᱟᱛᱮ ᱛᱮᱦᱮᱧᱟᱜ ᱫᱤᱱᱴᱟ ᱛᱟᱵ ᱮᱱᱟ᱾ ᱠᱷᱟᱨᱟᱯ ᱟᱹᱭᱠᱟᱹᱣ ᱠᱚᱜ ᱠᱮᱭᱟ ᱡᱩᱫᱤ ᱞᱮ ᱦᱟᱨᱟᱣ ᱠᱚᱜ ᱠᱮᱭᱟ, ᱥᱟᱵᱷᱟᱵᱤᱠ ᱵᱷᱟᱵᱮ᱾ ᱟᱨ ᱢᱟᱨᱟᱝ ᱠᱟᱛᱷᱟ ᱦᱩᱭᱩᱜ ᱠᱟᱱᱟ, ᱠᱷᱮᱞ ᱨᱮ ᱦᱟᱨ ᱡᱤᱛ ᱫᱚ ᱢᱮᱱᱟᱜ ᱜᱮᱭᱟ, ᱛᱚ ᱴᱷᱤᱠ ᱜᱮᱭᱟ᱾ ᱡᱤᱛᱟᱹᱣ ᱦᱚᱛᱮᱡ ᱛᱮ ᱵᱷᱟᱜᱮ ᱜᱮ ᱟᱹᱭᱠᱟᱹᱜ ᱠᱟᱱᱟ᱾ ᱛᱚ ᱪᱚᱞᱚ, ᱡᱟᱹᱥᱛᱤ ᱠᱟᱛᱷᱟ ᱫᱚ ᱵᱟᱹᱧ ᱨᱚᱲᱟ᱾ ᱛᱚ ᱯᱷᱨᱮᱥᱚᱜ ᱦᱩᱭᱩᱜᱼᱟ, ᱠᱟᱨᱚᱱ ᱮᱱᱟᱝ ᱠᱷᱚᱱᱟᱜ ᱯᱨᱚᱪᱩᱨ ᱪᱮᱸᱪᱟᱣ ᱦᱩᱭ ᱠᱟᱱᱟ᱾ ᱟᱨ ᱴᱷᱤᱠ ᱜᱮᱭᱟ ᱛᱟᱦᱞᱮ, ᱪᱚᱞᱚ᱾